ᱥᱟᱢᱟᱱᱱᱚ ᱢᱤᱫᱴᱮᱱ ᱯᱷᱳᱱ ᱨᱟᱹᱯᱩᱫ ᱠᱷᱟᱹᱛᱤᱨ ᱱᱤᱱᱟᱹᱜ ᱮᱜᱮᱨ? ᱵᱟ, ᱪᱚᱜ ᱟᱢᱟ ᱠᱚ ᱦᱟᱸᱜ ᱠᱷᱟᱱ᱾ ᱵᱟᱵᱟ, ᱵᱟᱵᱟ᱾ ᱨᱟᱹᱯᱩᱫ ᱠᱟᱱᱟ᱾ ᱵᱟ, ᱨᱟᱹᱯᱩᱫ ᱠᱟᱱᱟ ᱢᱮᱱᱛᱮ ᱫᱚ ᱟᱫᱚ ᱟᱢ ᱠᱚ ᱦᱟᱛᱟᱣ ᱟᱢᱟ ᱥᱮ ᱪᱮᱫ? ᱪᱮᱫᱟᱜ ᱵᱟᱝ? ᱫᱚᱢᱮᱢ ᱤᱭᱟᱹ ᱵᱷᱤᱰᱤᱭᱳ ᱟᱹᱪᱩᱨᱮᱫᱟ ᱟᱹᱰᱤ ᱪᱮᱦᱨᱟ᱾ ᱠᱟᱹᱢᱤ ᱪᱟᱞᱟᱣ ᱞᱮᱱᱟ ᱜᱚᱴᱟ ᱰᱷᱟᱢᱨᱳ, ᱪᱚᱱᱫᱚᱨᱯᱩᱨ, ᱫᱟᱠᱟ ᱫᱚ ᱵᱟᱢ ᱤᱫᱤ ᱦᱚᱴᱚ ᱟᱫᱮ ᱫᱚ? ᱦᱮᱸ? ᱫᱟᱠᱟ ᱤᱫᱤ ᱦᱚᱴᱚ ᱦᱩᱭ ᱠᱚᱜ ᱛᱟᱢᱟ᱾ ᱫᱟᱠᱟ? ᱪᱮᱫ ᱞᱮᱠᱟ ᱥᱤᱛᱩᱝ ᱞᱮᱫᱟᱭ? ᱚᱸᱰᱮ ᱠᱤ ᱡᱤᱞ ᱫᱟᱠᱟ ᱵᱟᱠᱚ ᱮᱢᱚᱜ ᱠᱟᱱᱟ? ᱮᱢᱟᱢᱟᱭ, ᱪᱟᱞᱟᱜ ᱢᱮ, ᱦᱮᱡ ᱡᱚᱢᱟᱢ ᱦᱟᱸᱜ ᱠᱷᱟᱱ᱾ ᱰᱷᱟᱹᱞᱟᱹᱭ ᱠᱚ ᱪᱟᱞᱟᱜ ᱫᱚ ᱡᱤᱞ ᱫᱟᱠᱟ ᱞᱟᱹᱭᱟ ᱠᱚ ᱧᱟᱢᱚᱜᱼᱟ᱾ ᱫᱮᱱ ᱟᱧ ᱢᱤᱫᱴᱟᱝ ᱯᱤᱭᱳ ᱫᱮ᱾ ᱦᱳᱭ, ᱯᱳᱭᱞᱳ ᱠᱚ ᱨᱚᱦᱚᱭ ᱫᱟ᱾ ᱫᱤᱱ ᱨᱮ ᱞᱟᱹᱰᱩ ᱟᱛᱮ ᱞᱮ ᱡᱚᱢ ᱫᱟ᱾ ᱦᱳᱭ ᱵᱟᱠᱷᱟᱱ᱾ ᱵᱟᱹᱫᱽ ᱠᱷᱚᱱ ᱞᱮ ᱦᱮᱡ ᱟᱠᱟᱱᱟ ᱱᱤᱛᱚᱜ ᱜᱮ᱾ ᱱᱚᱛᱮ ᱨᱮᱫᱚ ᱨᱟᱦᱮᱲ ᱰᱤᱞᱚᱜ ᱠᱟᱱᱟ᱾ ᱵᱟᱹᱵᱩ, ᱠᱚᱭᱚᱜ ᱢᱮ᱾ ᱵᱟᱝ, ᱵᱟᱹᱧ ᱡᱚᱢᱟ, ᱮᱢᱟᱹᱧ ᱯᱮ ᱥᱮ, ᱪᱮᱫ ᱠᱟᱛᱮᱧ ᱡᱚᱢᱟ? ᱟᱹᱰᱤ ᱪᱮᱦᱨᱟᱢ ᱜᱩᱢ ᱠᱮᱫ ᱫᱚ᱾ ᱮ ᱵᱟᱵᱟ ᱨᱮ᱾ ᱴᱷᱤᱠ ᱠᱟᱱ᱾ ᱯᱷᱳᱱ ᱱᱚᱰᱮ ᱧᱩᱨᱩᱭᱮᱱ ᱛᱤᱧᱟ᱾ ᱱᱚᱣᱟ ᱠᱚᱫᱚ ᱵᱟᱝ ᱨᱟᱹᱯᱩᱫᱚᱜᱼᱟ ᱯᱷᱳᱱ᱾ ᱯᱩᱨᱟᱹ ᱪᱮᱪᱨᱟ᱾ ᱤᱧᱟᱹᱜ ᱯᱷᱳᱱ ᱵᱟᱝ ᱨᱟᱹᱯᱩᱫᱚᱜᱼᱟ᱾ ᱵᱟᱝ ᱨᱟᱹᱯᱩᱫᱚᱜᱼᱟ᱾ 12,000 ᱴᱟᱠᱟ ᱛᱮ ᱯᱷᱳᱱᱤᱧ ᱦᱟᱛᱟᱣ ᱠᱟᱫᱟ, ᱨᱟᱹᱯᱩᱫᱚᱜ ᱛᱤᱧᱟ᱾ ᱤᱧᱟᱹᱜ ᱴᱟᱠᱟ ᱛᱤᱧ ᱦᱟᱛᱟᱣ ᱠᱟᱫᱟ, ᱤᱧᱟᱹᱜ ᱤᱪᱪᱷᱟᱹ ᱯᱷᱳᱱ ᱛᱮ᱾ ᱨᱟᱹᱯᱩᱫ ᱧᱮᱞᱚᱜ ᱠᱟᱱ ᱛᱤᱧᱟ? ᱵᱟᱝ ᱨᱟᱹᱯᱩᱫ ᱠᱟᱱᱟ᱾ ᱤᱭᱟᱹᱨᱠᱤ ᱤᱭᱟᱹᱨᱠᱤ ᱛᱮ ᱨᱟᱹᱯᱩᱫ ᱩᱛᱟᱹᱨ ᱮᱱᱟ᱾ ᱚᱱᱟ ᱤᱭᱟᱹᱨᱠᱤ ᱛᱮᱜᱮ ᱛᱚ ᱨᱟᱹᱯᱩᱫ᱾ ᱱᱚᱰᱮ ᱨᱟᱹᱯᱩᱫ ᱠᱟᱱ ᱛᱟᱢᱟ, ᱪᱟᱯᱟ ᱨᱮᱫᱚ ᱵᱟᱝ ᱨᱟᱹᱯᱩᱫ ᱠᱟᱱᱟ᱾ ᱚᱦᱚᱸ᱾ ᱚᱸᱰᱮ ᱡᱚᱠᱷᱚᱱ ᱦᱟᱞᱟᱝ ᱠᱮᱫᱟᱢ ᱨᱮᱜᱮᱧ ᱧᱮᱞ ᱮᱫᱟ ᱨᱟᱹᱯᱩᱫ ᱠᱟᱱ ᱛᱟᱢᱟ᱾ ᱦᱚᱸᱜᱼᱚᱭ ᱱᱚᱝᱠᱟ ᱨᱟᱹᱯᱩᱫ ᱮᱱ ᱛᱤᱧᱟ᱾ ᱧᱩᱨᱩ ᱠᱟᱛᱮᱫ, ᱢᱳᱵᱟᱭᱤᱞ ᱨᱟᱹᱯᱩᱫ ᱠᱟᱛᱮᱫ ᱪᱮᱫ ᱞᱮᱠᱟᱢ ᱵᱩᱡᱷᱟᱹᱣ ᱮᱫᱟ? ᱪᱤᱠᱟᱹ ᱵᱩᱡᱷᱟᱹᱣ ᱮᱫᱟ? ᱟᱹᱲᱤᱥ ᱜᱮ᱾ ᱱᱚᱝᱠᱟ ᱞᱟᱸᱫᱟ ᱵᱟᱲᱟᱭᱮᱫᱟᱭ ᱟᱨᱠᱤ᱾ ᱢᱳᱵᱟᱭᱤᱞ ᱨᱟᱹᱯᱩᱫ ᱫᱚ ᱥᱩᱠᱷᱚᱵᱚᱨ ᱠᱟᱱᱟ ᱛᱚ, ᱚᱱᱟ ᱠᱷᱟᱹᱛᱤᱨ ᱞᱟᱸᱫᱟ ᱵᱟᱲᱟᱭᱮᱫᱟᱭ᱾ ᱠᱟᱹᱴᱤᱡ ᱧᱮᱞᱟᱜ ᱢᱮ ᱠᱟᱹᱴᱤᱡ᱾ ᱤᱧᱟᱹᱜ ᱫᱚ ᱵᱟᱝ ᱨᱟᱹᱯᱩᱫ ᱠᱟᱱ ᱛᱤᱧᱟ᱾ ᱧᱮᱞ ᱵᱟᱲᱟᱭᱮᱫᱟᱭ᱾ ᱵᱟᱝ ᱨᱟᱹᱯᱩᱫ ᱠᱟᱱ ᱛᱤᱧᱟ᱾ ᱤᱧᱟᱹᱜ ᱫᱚ ᱵᱟᱝ ᱠᱟᱱᱟ᱾ ᱪᱮᱫ ᱮᱢ ᱦᱟᱛᱟᱣ ᱡᱚᱝ ᱠᱟᱱᱟ? ᱨᱟᱹᱯᱩᱫ ᱠᱟᱫᱟᱭ᱾ ᱟᱨ ᱨᱟᱹᱯᱩᱫ ᱠᱟᱫᱟ, ᱨᱟᱹᱯᱩᱫ ᱠᱟᱫᱟ ᱛᱤ᱾ ᱵᱟᱹᱵᱩ ᱯᱷᱳᱱ ᱨᱟᱹᱯᱩᱫ ᱠᱟᱱᱟ᱾ ᱟᱢ ᱪᱮᱫᱠᱟᱢ ᱵᱩᱡᱷᱟᱹᱣ ᱮᱫᱟ? ᱯᱷᱳᱱ ᱨᱟᱹᱯᱩᱫ ᱟᱠᱟᱱᱟ᱾ ᱨᱟᱹᱯᱩᱫ᱾ ᱮᱴᱟᱜ ᱯᱷᱳᱱᱤᱧ ᱠᱤᱨᱤᱧ ᱟᱢᱟ ᱥᱳᱱᱟ᱾ ᱟᱡ ᱵᱟᱵᱟ ᱜᱮ ᱤᱪᱪᱷᱟᱹ ᱛᱮᱜᱮ ᱪᱟᱯᱟᱫ ᱜᱤᱰᱤ ᱠᱟᱫᱟ᱾ ᱨᱟᱹᱯᱩᱫ ᱟᱠᱟᱱᱟ, ᱟᱫᱚ ᱯᱷᱳᱱ ᱧᱮᱞ ᱵᱟᱝ ᱜᱟᱱᱚᱜ ᱛᱟᱢᱟ᱾ ᱟᱫᱚ ᱠᱟᱨᱴᱩᱱ ᱠᱚ ᱧᱮᱞ ᱵᱟᱝ ᱜᱟᱱᱚᱜ ᱛᱟᱢᱟ᱾ ᱤᱪᱪᱷᱟᱹ ᱛᱮᱜᱮ ᱟᱡ ᱵᱟᱵᱟ ᱜᱤᱰᱤ ᱠᱟᱫᱟ ᱚᱸᱰᱮ, ᱤᱪᱪᱷᱟᱹ ᱛᱮᱜᱮ᱾ ᱟᱢ ᱜᱤᱰᱤ ᱠᱟᱱᱟ᱾ ᱟᱫᱚ ᱵᱟᱝ ᱧᱮᱞᱚᱜᱼᱟ ᱵᱟᱵᱟ, ᱚᱱᱟ ᱥᱚᱱ ᱯᱟᱯᱲᱤ ᱡᱚᱢ ᱜᱟᱱᱚᱜᱼᱟ᱾ ᱢᱚᱱᱮ ᱢᱚᱱᱮ ᱛᱮᱫᱚ ᱨᱟᱹᱜᱤᱜ ᱠᱟᱱᱟᱭ, ᱠᱤᱱᱛᱩ ᱵᱟᱭ ᱞᱟᱹᱭ ᱫᱟᱲᱮᱭᱟᱜ ᱠᱟᱱᱟ᱾ ᱯᱚᱭᱥᱟᱭ ᱡᱚᱜᱟᱲ ᱠᱟᱫ ᱢᱮᱭᱟ ᱛᱚ᱾ ᱠᱟᱹᱢᱤ ᱪᱟᱞᱟᱣ ᱞᱮᱱ ᱫᱚ, ᱠᱟᱹᱢᱤ ᱪᱟᱞᱟᱣ ᱠᱟᱛᱮ ᱯᱷᱳᱱ ᱵᱟᱢ ᱦᱟᱛᱟᱣ ᱧᱟᱢ ᱪᱮᱫ? ᱚᱱᱟ ᱜᱮᱛᱚ ᱨᱟᱹᱥᱠᱟᱹ ᱟᱫᱮᱭᱟ᱾ ᱚᱱᱟ ᱜᱮᱛᱚ ᱨᱟᱹᱥᱠᱟᱹ ᱟᱫᱮᱭᱟ᱾ ᱦᱮᱸ, ᱢᱟ ᱯᱷᱳᱱ ᱠᱟᱹᱴᱤᱡ ᱩᱫᱩᱜ ᱟᱭ ᱦᱩᱭᱩᱜᱼᱟ᱾ ᱠᱟᱹᱢᱤᱢ ᱪᱟᱞᱟᱣ ᱞᱮᱱ ᱫᱚ, ᱚᱱᱟ ᱯᱚᱭᱥᱟ ᱫᱚ ᱦᱟᱛᱟᱣ ᱟᱹᱧ ᱢᱮ᱾ ᱦᱮᱸ? ᱵᱟᱹᱧ ᱦᱟᱛᱟᱣᱟ ᱤᱧᱟᱹᱜ ᱯᱚᱭᱥᱟ ᱛᱮᱫᱚ ᱞᱟᱜ ᱜᱮ᱾ ᱱᱚᱣᱟ ᱨᱟᱹᱯᱩᱫ ᱟᱠᱟᱱᱟ, ᱪᱤᱠᱟᱹ ᱟᱠᱟᱱᱟ? ᱵᱟᱢ ᱦᱟᱛᱟᱣᱟ? ᱠᱟᱹᱴᱤᱡ ᱥᱟᱵ ᱠᱟᱛᱮ ᱧᱮᱞᱟᱢ᱾ ᱧᱮᱞ ᱠᱟᱹᱫᱤᱧ᱾ ᱧᱮᱞ ᱠᱟᱹᱫᱤᱧ᱾ ᱱᱚᱣᱟ ᱨᱟᱹᱯᱩᱫ ᱟᱠᱟᱱᱟ ᱥᱮ ᱵᱟᱝ? ᱨᱟᱹᱯᱩᱫ᱾ ᱯᱷᱳᱱ ᱠᱟᱛᱮ ᱰᱮᱞᱤ ᱠᱚ ᱮᱜᱮᱨᱤᱧᱟ, ᱰᱮᱞᱤ ᱠᱚ ᱮᱜᱮᱨᱤᱧᱟ᱾ ᱚᱱᱟ ᱠᱷᱟᱹᱛᱤᱨ ᱜᱮ ᱨᱟᱹᱯᱩᱫ ᱠᱟᱱᱟ᱾ ᱢᱳᱵᱟᱭᱤᱞ ᱨᱟᱹᱯᱩᱫ ᱠᱷᱟᱹᱛᱤᱨ ᱫᱚᱢᱮ ᱠᱚ ᱮᱜᱮᱨ ᱠᱤᱫᱤᱧᱟ᱾ ᱨᱟᱣᱟᱞ ᱧᱚᱜ ᱜᱮᱭᱟ᱾ ᱚᱱᱟ ᱫᱚ ᱨᱟᱣᱟᱞ ᱜᱮ, ᱱᱚᱣᱟ ᱵᱷᱟᱞᱤ ᱜᱮᱭᱟ᱾ ᱤᱧᱟᱹᱜ ᱯᱷᱳᱱ ᱜᱮ ᱨᱟᱹᱯᱩᱫ ᱠᱟᱱᱟ ᱵᱟᱝ? ᱱᱚᱣᱟ ᱨᱟᱣᱟᱞ ᱜᱮ ᱮᱠᱤ ᱜᱮᱛᱚ, ᱮᱠᱤ ᱯᱷᱳᱱ ᱠᱟᱱᱟ ᱵᱟᱝ? ᱮᱠᱤ ᱯᱷᱳᱱ ᱨᱮᱦᱚᱸ ᱱᱚᱣᱟ ᱫᱚ ᱵᱟᱝ ᱠᱟᱱᱟ᱾ ᱱᱚᱣᱟ ᱥᱚᱲᱚᱠ ᱨᱮ ᱛᱷᱟᱥᱲᱟ ᱟᱠᱟᱱᱟ, ᱧᱮᱞᱚᱜ ᱠᱟᱱᱟ᱾ ᱱᱚᱣᱟ ᱫᱚ ᱵᱟᱝ ᱠᱟᱱᱟ, ᱢᱟᱛᱟᱞ ᱦᱚᱲᱟᱜ ᱜᱮ᱾ ᱚᱠᱚᱭᱟᱜ ᱯᱷᱳᱱ ᱠᱟᱱᱟ? ᱢᱟᱛᱟᱞ ᱦᱚᱲᱟᱜ? ᱡᱟᱦᱟᱸᱭᱟᱜ ᱜᱮ, ᱠᱤᱱᱛᱩ ᱱᱚᱣᱟ ᱫᱚ ᱟᱢᱟᱜ ᱫᱚ ᱵᱟᱝ ᱠᱟᱱᱟ ᱥᱮ᱾ ᱚᱱᱟ ᱛᱮᱜᱮ ᱞᱮᱸᱡᱮᱨ ᱜᱮ ᱛᱟᱦᱮᱱᱟ᱾ ᱟᱭᱟᱜ ᱫᱚ ᱦᱟᱱᱟ ᱤᱭᱟᱹ ᱨᱮ ᱵᱟᱭ ᱠᱟᱫᱟᱭ, ᱯᱮᱠᱮᱴ ᱨᱮ ᱠᱟᱱ᱾ ᱛᱚ ᱯᱮᱠᱮᱴ ᱨᱤᱧ ᱩᱰᱩᱝ ᱠᱮᱫᱟ᱾ ᱫᱮ, ᱪᱟᱹᱞᱩ ᱫᱚ ᱪᱟᱹᱞᱩᱜᱼᱟ, ᱧᱮᱞ ᱢᱮ ᱦᱟᱸᱜ᱾ ᱩᱱᱤ ᱫᱚ ᱚᱱᱟ ᱵᱷᱤᱰᱤᱭᱳ ᱞᱟᱹᱜᱤᱫ ᱛᱮᱜᱮ, ᱚᱱᱟ ᱵᱷᱚᱝᱜᱤ ᱞᱟᱹᱜᱤᱫ ᱛᱮᱜᱮ ᱚᱱᱟ ᱪᱟᱹᱞᱩ ᱫᱚ ᱪᱟᱹᱞᱩ ᱠᱟᱱᱟ᱾ ᱪᱟᱹᱞᱩ ᱫᱚ ᱪᱟᱹᱞᱩ ᱠᱟᱱᱟ ᱡᱮ᱾ ᱧᱮᱞ ᱢᱮ, ᱤᱧᱟᱹᱜ ᱯᱷᱳᱴᱳ ᱧᱮᱞ ᱢᱮ, ᱨᱟᱠᱟᱵᱼᱟ᱾ ᱥᱠᱨᱤᱱ ᱨᱮ ᱥᱮᱴ ᱠᱚᱨᱟ ᱛᱟᱦᱮᱸ ᱠᱟᱱᱟ ᱵᱟᱹᱵᱩᱣᱟᱜ, ᱤᱧᱟᱹᱜ, ᱟᱢᱟᱜ, ᱚᱱᱟ ᱧᱮᱞᱚᱜᱼᱟ ᱪᱷᱚᱵᱤ᱾ ᱵᱟᱝ ᱧᱮᱞᱚᱜ ᱠᱟᱱᱟ, ᱡᱷᱤᱞ ᱡᱷᱤᱞᱚᱜ ᱠᱟᱱᱟ ᱥᱮ? ᱯᱨᱮᱝᱠ ᱵᱷᱤᱰᱤᱭᱳ ᱵᱚᱱ ᱵᱮᱱᱟᱣᱮᱫ ᱛᱟᱦᱮᱱᱟ, ᱠᱤᱱᱛᱩ ᱵᱩᱡᱷᱟᱹᱣ ᱧᱟᱢ ᱜᱚᱫ ᱠᱮᱫᱟ ᱠᱚ, ᱱᱚᱣᱟ ᱫᱚ ᱤᱧᱟᱹᱜ ᱯᱷᱳᱱ ᱫᱚ ᱵᱟᱝ ᱠᱟᱱᱟ᱾ ᱤᱧᱟᱹᱜ ᱯᱷᱳᱱ ᱫᱚ ᱢᱮᱱᱟᱜ ᱜᱮᱭᱟ, ᱦᱮᱸ ᱥᱮ᱾ ᱤᱧᱟᱹᱜ ᱯᱷᱳᱱ ᱫᱚ ᱱᱚᱜᱼᱚᱭ ᱤᱧᱟᱹᱜ ᱫᱚ ᱯᱮᱠᱮᱴ ᱨᱤᱧ ᱥᱟᱢᱵᱟᱣ ᱟᱠᱟᱫ ᱛᱤᱧᱟᱹ᱾ ᱱᱚᱣᱟ ᱫᱚ ᱮᱴᱟᱜ ᱦᱚᱲᱟᱜ ᱨᱟᱹᱯᱩᱫ ᱯᱷᱳᱱᱤᱧ ᱟᱹᱜᱩ ᱞᱮᱫᱟ, ᱦᱮᱸ ᱥᱮ, ᱥᱟᱨᱟᱣ ᱵᱟᱠᱷᱨᱟ ᱛᱮ᱾ ᱳᱭ ᱟᱨᱠᱤ᱾